ᱵᱚᱭᱦᱟ, ᱤᱧᱤᱧ ᱵᱟᱲᱟᱭᱟ ᱟᱢᱮᱢ ᱫᱟᱲᱮᱭᱟᱜᱼᱟ, ᱢᱮᱱᱠᱷᱟᱱ ᱵᱟᱢ ᱠᱟᱹᱢᱤᱭᱟ᱾ ᱪᱮᱫᱟᱜ ᱵᱟᱰᱟᱭᱟᱢ? ᱟᱢᱮᱢ ᱵᱚᱛᱚᱨᱚᱜᱼᱟ᱾ ᱟᱨ ᱱᱚᱣᱟ ᱟᱢᱟᱜ ᱵᱚᱛᱚᱨ ᱱᱩᱱᱟᱹᱜ ᱚᱱᱛᱚᱨ ᱵᱷᱤᱛᱨᱤ ᱨᱮ ᱢᱮᱱᱟᱭᱟ, ᱡᱟᱦᱟᱸ ᱫᱚ ᱩᱱᱤ ᱩᱰᱩᱝ ᱜᱤᱰᱤ ᱫᱚ ᱞᱟᱜᱽᱵᱷᱟᱜᱽ ᱤᱢᱯᱚᱥᱤᱵᱮᱞ ᱜᱮᱭᱟ᱾ ᱢᱮᱱᱠᱷᱟᱱ ᱪᱮᱫ ᱩᱱᱤ ᱞᱟᱜᱟ ᱩᱰᱩᱠ ᱨᱮᱱᱟᱜ ᱚᱱᱠᱟᱱ ᱰᱟᱦᱟᱨ ᱵᱟᱹᱱᱩᱜ ᱟᱱᱟ? ᱢᱮᱱᱟᱜᱼᱟ ᱵᱚᱭᱦᱟ, ᱢᱮᱱᱟᱜᱼᱟ᱾ ᱤᱠᱷᱟᱹᱱ ᱟᱢᱮᱢ ᱢᱮᱱᱟ, "ᱤᱧ ᱛᱚ ᱵᱟᱹᱧ ᱵᱚᱛᱚᱨᱚᱜᱼᱟ, ᱮᱱᱦᱚᱸ ᱱᱚᱝᱠᱟᱢ ᱢᱤᱛᱟᱹᱧ ᱠᱟᱱᱟ ᱪᱮᱫᱟᱜ?" ᱦᱮᱸ, ᱢᱮᱛᱟᱢᱟᱹᱧ᱾ ᱟᱢᱮᱢ ᱵᱚᱛᱚᱨᱚᱜ ᱠᱟᱱ ᱛᱮᱜᱮᱧ ᱢᱮᱛᱟᱢ ᱠᱟᱱᱟ᱾ ᱟᱨ ᱵᱟᱝᱠᱷᱟᱱ ᱠᱷᱟᱹᱞᱤ ᱠᱷᱟᱹᱞᱤ ᱫᱚ ᱪᱮᱫᱟᱜ ᱤᱧ ᱢᱮᱱ ᱦᱟᱨᱠᱮᱛᱚᱜᱼᱟ? ᱤᱧ ᱫᱚ ᱟᱢᱟᱜ ᱠᱚᱢᱡᱳᱨ ᱫᱚ ᱵᱟᱹᱧ ᱵᱟᱪᱷᱱᱟᱣ ᱩᱰᱩᱠ ᱮᱫᱟ ᱵᱚᱭᱦᱟ᱾ ᱟᱢᱟᱝ ᱥᱟᱹᱨᱤ ᱠᱟᱛᱷᱟ ᱟᱢ ᱥᱟᱢᱟᱝ ᱨᱤᱧ ᱥᱟᱢᱟᱝ ᱮᱫᱟ᱾ ᱢᱤᱫᱴᱟᱝ ᱥᱟᱹᱨᱤ ᱠᱟᱛᱷᱟᱧ ᱢᱮᱱᱟ, ᱱᱚᱣᱟ ᱠᱷᱟᱹᱛᱤᱨ ᱟᱢᱟᱝ ᱫᱚ ᱠᱟᱹᱭ ᱫᱚ ᱵᱟᱹᱱᱩᱜ ᱟᱱ ᱛᱟᱢᱟ ᱵᱚᱭᱦᱟ᱾ ᱱᱚᱣᱟ ᱵᱚᱛᱚᱨ ᱫᱚ ᱟᱵᱚᱣᱟᱜ ᱡᱤᱭᱚᱱ ᱛᱟᱞᱟ ᱛᱮᱜᱮ ᱟᱵᱚ ᱴᱷᱮᱱ ᱨᱚᱦᱚᱭ ᱟᱠᱟᱱᱟ᱾ ᱟᱨ ᱚᱱᱟ ᱱᱤᱛ ᱱᱩᱱᱟᱹᱜ ᱢᱟᱨᱟᱝ ᱦᱟᱨᱟ ᱵᱩᱨᱩ ᱟᱠᱟᱱᱟ, ᱡᱟᱦᱟᱸ ᱫᱚ ᱢᱤᱫ ᱠᱟᱛᱷᱟ ᱛᱮ ᱚᱱᱟ ᱫᱟᱨᱮ ᱨᱮᱜᱮ ᱟᱵᱚ ᱫᱚ ᱯᱟᱹᱥᱤ ᱠᱟᱛᱮ ᱢᱮᱱᱟᱜ ᱟᱠᱟᱫ ᱵᱚᱱᱟ᱾ ᱦᱟᱱᱮ ᱛᱤᱥ ᱥᱠᱩᱞ ᱨᱮ ᱢᱟᱪᱮᱫ ᱠᱚ ᱥᱟᱶ ᱨᱚᱯᱚᱲ ᱵᱚᱱ ᱵᱚᱛᱚᱨᱚᱜ ᱛᱟᱦᱮᱸᱫ, ᱮᱠᱡᱟᱢ ᱮᱢᱚᱜ ᱨᱮᱵᱚᱱ ᱵᱚᱛᱚᱨᱚᱜ ᱛᱟᱦᱮᱸᱫ᱾ ᱪᱮᱫᱟᱜ? ᱚᱱᱟ ᱠᱚᱫᱚ ᱥᱟᱱᱟᱢ ᱵᱟᱝ ᱵᱟᱰᱟᱭ ᱠᱷᱟᱹᱛᱤᱨ ᱜᱮ᱾ ᱛᱮᱦᱮᱧ ᱡᱩᱫᱤᱧ ᱠᱩᱞᱤ ᱢᱮᱭᱟ, ᱵᱮᱲᱟ ᱫᱚ ᱚᱠᱟ ᱥᱮᱫ ᱠᱷᱚᱱᱮ ᱨᱟᱠᱟᱵᱼᱟ? ᱪᱮᱫ ᱮᱢ ᱢᱮᱱᱟ? ᱯᱩᱨᱩᱵ ᱱᱟᱠᱷᱟ ᱥᱮᱫ ᱠᱷᱚᱱ᱾ ᱢᱮᱱᱠᱷᱟᱱ ᱪᱮᱫᱟᱜ? ᱪᱮᱫᱟᱜ ᱥᱮ ᱟᱢᱮᱢ ᱵᱟᱰᱟᱭᱟ, ᱵᱷᱟᱜᱮ ᱴᱷᱤᱠᱮᱢ ᱵᱟᱰᱟᱭᱟ, ᱧᱮᱞ ᱦᱚᱸᱢ ᱧᱮᱞ ᱟᱠᱟᱫᱮᱭᱟ᱾ ᱟᱢ ᱡᱟᱦᱟᱸ ᱛᱤᱱ ᱫᱷᱟᱣ ᱜᱮᱠᱚ ᱠᱩᱞᱤ ᱢᱮᱭᱟ, ᱢᱤᱫ ᱫᱷᱟᱣ ᱦᱚᱸ ᱦᱤᱲᱤᱧ ᱠᱟᱛᱮ ᱵᱟᱢ ᱢᱮᱱᱟ ᱡᱮ ᱵᱮᱲᱟ ᱫᱚ ᱯᱚᱪᱷᱤᱢ ᱱᱟᱠᱷᱟ ᱥᱮᱫ ᱠᱷᱚᱱᱮ ᱨᱟᱠᱟᱵᱼᱟ᱾ ᱚᱱᱠᱟᱜᱮ ᱡᱟᱦᱟᱸ ᱟᱢᱮᱢ ᱵᱟᱰᱟᱭ ᱠᱷᱟᱱ ᱟᱢ ᱴᱷᱮᱱ ᱵᱚᱛᱚᱨ ᱜᱮ ᱵᱟᱝ ᱛᱟᱦᱮᱱᱟ᱾ ᱟᱨ ᱡᱩᱫᱤ ᱚᱱᱟ ᱠᱷᱚᱱ ᱦᱚᱸ ᱚᱰᱚᱠᱚᱜ ᱰᱟᱦᱟᱨ ᱵᱟᱢ ᱯᱟᱱᱛᱮᱭᱟ, ᱮᱱᱠᱷᱟᱱ ᱟᱢ ᱴᱷᱮᱱ ᱵᱚᱛᱚᱨ ᱫᱚᱭ ᱵᱟᱥᱟ ᱥᱟᱹᱨᱤ ᱩᱛᱟᱹᱨᱚᱜᱼᱟ᱾ ᱟᱨ ᱡᱟᱦᱟᱸ ᱜᱮᱢ ᱠᱟᱹᱢᱤᱭᱟ, ᱩᱱᱤ ᱵᱚᱛᱚᱨ ᱫᱚᱭ ᱜᱚᱲᱚᱣᱟᱢ ᱜᱮᱭᱟ᱾ ᱮᱱᱠᱷᱟᱱ ᱱᱤᱛᱚᱜ ᱫᱚ ᱪᱮᱫ ᱮᱢ ᱪᱤᱠᱟᱹᱭᱟ? ᱵᱩᱡᱷᱟᱹᱣ ᱠᱟᱛᱮ ᱵᱟᱝ ᱵᱟᱰᱟᱭ ᱵᱚᱛᱚᱨ ᱛᱮᱜᱮ ᱚᱲᱟᱜ ᱨᱮᱜᱮᱢ ᱩᱠᱩ ᱠᱚᱜᱼᱟ, ᱥᱮ ᱥᱟᱱᱟᱢ ᱵᱟᱰᱟᱭ ᱠᱟᱛᱮ ᱥᱟᱢᱟᱝ ᱥᱮᱫ ᱮᱢ ᱞᱟᱦᱟ ᱪᱟᱞᱟᱜᱼᱟ? ᱟᱢ ᱵᱟᱰᱟᱭ ᱜᱮ ᱦᱩᱭᱩᱜ ᱛᱟᱢᱟ, ᱚᱱᱟ ᱫᱚ ᱵᱟᱹᱧ ᱢᱮᱛᱟᱢᱟ, ᱚᱱᱟ ᱫᱚ ᱟᱢ ᱪᱮᱛᱟᱱ ᱨᱮᱜᱮᱧ ᱞᱟᱫᱮ ᱠᱮᱫᱟ᱾ ᱢᱮᱱᱠᱷᱟᱱ ᱟᱢᱟᱜ ᱨᱮᱸᱜᱮᱡ ᱡᱩᱫᱤ ᱛᱟᱦᱮᱱᱟ, ᱡᱚᱢᱟᱜ ᱫᱚᱢ ᱡᱚᱜᱟᱲ ᱜᱮᱭᱟ, ᱪᱟᱦᱮ ᱟᱢᱟᱜ ᱡᱤᱣᱤ ᱟᱹᱠᱷᱨᱤᱧ ᱠᱟᱛᱮ ᱨᱮᱦᱚᱸ᱾ ᱦᱚᱲ ᱠᱚ ᱞᱟᱦᱟ ᱪᱟᱞᱟᱜ ᱧᱮᱞᱛᱮ ᱡᱩᱫᱤ ᱟᱢᱟᱜ ᱢᱚᱱᱮ ᱨᱮ ᱨᱮᱸᱜᱮᱡ ᱵᱟᱝ ᱛᱮᱭᱟᱨᱚᱜᱼᱟ, ᱮᱱᱠᱷᱟᱱ ᱪᱤᱠᱟᱹ ᱛᱮᱱᱟᱜ ᱫᱚ ᱪᱮᱫ ᱦᱚᱸ ᱵᱟᱹᱱᱩᱜᱼᱟ᱾ ᱟᱢ ᱡᱩᱫᱤ ᱚᱱᱟ ᱱᱤᱫᱷᱟᱹᱱ ᱜᱮᱢ ᱠᱩᱥᱤᱭᱟᱜ ᱠᱟᱱᱟ, ᱟᱢ ᱡᱩᱫᱤ ᱛᱟᱭᱱᱚᱢ ᱨᱮᱜᱮ ᱛᱟᱦᱮᱱ ᱥᱟᱱᱟᱭᱮᱫ ᱢᱮᱭᱟ, ᱟᱢᱟᱜ ᱚᱱᱟ ᱵᱚᱛᱚᱨ ᱟᱢ ᱴᱷᱮᱱ ᱟᱹᱰᱤ ᱡᱚᱛᱚᱱ ᱛᱮ ᱫᱚᱦᱚ ᱠᱟᱭ ᱢᱮ᱾ ᱟᱨ ᱡᱩᱫᱤ ᱚᱱᱟ ᱵᱚᱛᱚᱨ ᱠᱷᱚᱱ ᱞᱟᱲᱟᱫᱚᱜ ᱨᱮᱱᱟᱜ ᱮᱢ ᱩᱭᱦᱟᱹᱨᱮᱫ ᱠᱷᱟᱱ, ᱫᱮᱞᱟ, ᱥᱤᱠᱷᱱᱟᱹᱛ ᱨᱮᱱᱟᱜ ᱫᱟᱨᱮ ᱨᱚᱦᱚᱭ ᱢᱮ᱾ ᱟᱨ ᱱᱩᱱᱟᱹᱜ ᱮᱢ ᱨᱚᱦᱚᱭᱟ, ᱟᱢᱟᱜ ᱵᱚᱛᱚᱨ ᱠᱷᱚᱱ ᱦᱚᱸ ᱥᱟᱦᱚᱥ ᱨᱮᱱᱟᱜ ᱫᱟᱨᱮ ᱜᱮ ᱡᱟᱹᱥᱛᱤ ᱜᱚᱫᱚᱜ ᱢᱟ᱾ ᱧᱮᱞᱟᱢ, ᱵᱚᱛᱚᱨ ᱦᱚᱸ ᱢᱟᱨᱥᱟᱞ ᱵᱚᱛᱚᱨ ᱛᱮᱭ ᱫᱟᱹᱲ ᱡᱚᱝᱟ᱾ ᱟᱢᱟᱜ ᱵᱤᱥᱥᱟᱹᱥ ᱚᱱᱤᱥᱥᱟᱹᱥ ᱨᱮᱭ ᱢᱮᱥᱟ ᱩᱛᱟᱹᱨᱚᱜᱼᱟ᱾ ᱟᱢᱮᱢ ᱦᱟᱨᱟ ᱧᱟᱢᱟ ᱢᱤᱫ ᱱᱟᱣᱟ ᱡᱤᱱᱫᱮᱜᱤ, ᱱᱟᱣᱟ ᱡᱤᱱᱫᱮᱜᱤ᱾